ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟ ᱟᱞᱮ ᱱᱟᱯᱟᱭ ᱨᱮᱯᱮ ᱛᱟᱦᱮᱸ ᱠᱚᱜᱼᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱱᱚᱜᱼᱚᱭ ᱥᱮᱛᱟᱜ ᱥᱮᱛᱟᱜ ᱨᱮ ᱵᱟᱜᱟᱱ ᱥᱮᱫ ᱦᱮᱡ ᱦᱩᱭ ᱟᱠᱟᱱᱟ, ᱱᱤᱛᱚᱝ ᱜᱮ ᱪᱟᱸᱫᱚ ᱨᱟᱠᱟᱵ ᱠᱟᱱᱟ ᱛᱚ᱾ ᱟᱨ ᱛᱮᱦᱮᱧ ᱫᱚ ᱢᱟᱨᱠᱮᱴ ᱥᱮᱫ ᱱᱟᱦᱟᱜ ᱞᱮ ᱢᱚᱱᱮᱭᱮᱜᱼᱟ, ᱵᱟᱹᱵᱩ ᱟᱡ ᱵᱟᱵᱟ ᱤᱫᱤ ᱧᱚᱜᱟᱭ ᱱᱟᱦᱟᱜ ᱢᱟᱨᱠᱮᱴ᱾ ᱟᱨ ᱦᱟᱴ ᱠᱚᱨᱮ ᱟᱨ ᱯᱟᱛᱟ ᱠᱚᱨᱮ ᱢᱟ ᱛᱟᱵᱚ ᱵᱟᱭ ᱪᱟᱵᱟᱜ ᱠᱟᱱᱟ ᱵᱮᱸᱜᱟᱲ, ᱯᱩᱨᱟᱹ ᱥᱟᱥᱛᱟ 10 ᱴᱟᱠᱟ ᱠᱤᱞᱳ ᱛᱮᱦᱚᱸ ᱠᱚ ᱵᱟᱝᱟᱜ ᱠᱟᱱᱟ᱾ ᱚᱱᱟᱛᱮ ᱵᱟᱡᱟᱨ ᱜᱮ ᱱᱟᱦᱟᱜ ᱮ ᱤᱫᱤ ᱞᱟᱹᱜᱤᱫ, ᱵᱟᱡᱟᱨ ᱨᱮᱫᱚ ᱠᱤᱪᱷᱤ ᱢᱟᱱᱮ ᱪᱟᱵᱟᱜ ᱠᱟᱱᱟ᱾ ᱟᱫᱚ ᱜᱚᱜᱚᱫ ᱪᱷᱩᱴᱟᱹᱣ ᱠᱟᱱᱟ ᱵᱟᱹᱵᱩ ᱢᱟ, ᱟᱨ ᱱᱤᱛᱚᱝ ᱜᱮ ᱤᱧ ᱫᱚ ᱦᱮᱡ ᱟᱠᱟᱱᱟᱹᱧ᱾ ᱟᱨ ᱵᱟᱹᱵᱩ ᱦᱚᱸ ᱦᱮᱡ ᱟᱠᱟᱱᱟᱭ ᱛᱮᱦᱮᱧ ᱫᱚ᱾ ᱟᱨ ᱦᱟᱱᱛᱮ ᱨᱮ ᱵᱟᱵᱟ ᱫᱟᱜ ᱮ ᱫᱩᱞᱮᱜᱼᱟ ᱵᱤᱞᱟᱹᱛᱤ ᱨᱮ᱾ ᱢᱟᱨᱟᱝ ᱟᱜ ᱜᱚᱫ ᱢᱮ, ᱦᱳᱭ ᱜᱚ᱾ ᱮᱱᱮ ᱮᱱᱮ ᱜᱚᱫ᱾ ᱮ ᱵᱟ, ᱟᱢ ᱫᱚ ᱵᱟ ᱜᱚᱫ᱾ ᱟᱨ ᱦᱚᱞᱟ ᱡᱟᱛᱨᱟ ᱨᱮᱫᱚ ᱵᱟᱹᱵᱩ ᱞᱟᱹᱜᱤᱫ ᱜᱟᱹᱰᱤ ᱞᱮ ᱠᱤᱨᱤᱧ ᱟᱠᱟᱫᱼᱟ᱾ ᱫᱮᱠᱷᱟᱣ ᱧᱚᱜ ᱢᱮᱥᱮ ᱵᱟ ᱜᱟᱹᱰᱤ᱾ ᱦᱮᱸ, ᱦᱮᱞᱳ ᱧᱚᱜ ᱢᱮ, ᱦᱮᱞᱳ ᱧᱚᱜ ᱢᱮ᱾ ᱦᱮᱞᱳ᱾ ᱦᱮᱸ, ᱦᱮᱸ᱾ ᱴᱷᱤᱠ ᱜᱮᱭᱟ, ᱥᱤᱥᱤᱨ ᱦᱚᱸ ᱧᱩᱨᱩᱜ ᱠᱟᱱᱟ ᱛᱟᱵᱚ ᱟᱨ ᱟᱞᱮ ᱦᱚᱸ ᱜᱚᱫ ᱞᱮᱜᱮ ᱞᱮ᱾ ᱯᱩᱨᱟᱹ ᱥᱤᱥᱤᱨ ᱞᱟᱜᱟᱣ ᱟᱠᱟᱱᱟ ᱱᱚᱜᱼᱚ ᱥᱟᱠᱟᱢ ᱠᱚᱨᱮ, ᱞᱚᱦᱚᱫ ᱟᱱ ᱦᱟᱸᱜ᱾ ᱟᱨ ᱵᱟᱹᱵᱩ ᱟᱡ ᱫᱟᱭᱟ ᱦᱚᱸ ᱛᱟᱵᱚᱱᱮ ᱪᱷᱩᱴᱟᱹᱣ ᱮᱱᱟ ᱱᱤᱛᱚᱜ ᱫᱚ ᱞᱟᱜᱮ ᱞᱟᱜᱮ᱾ ᱟᱨ ᱵᱮᱸᱜᱟᱲ ᱜᱚᱫ ᱫᱚ ᱟᱹᱰᱤ ᱢᱩᱥᱠᱤᱞ, ᱦᱟᱱᱛᱮ ᱱᱟᱛᱮᱢ ᱠᱚᱭᱚᱜ ᱟᱹᱪᱩᱨᱟ᱾ ᱞᱟᱛᱟᱨ ᱩᱸᱜᱩᱫ ᱟᱛᱮᱫ ᱱᱚᱣᱟ ᱡᱷᱩᱲ ᱞᱟᱛᱟᱨ ᱨᱮ ᱡᱚ ᱠᱚᱜ ᱠᱟᱱᱟ ᱪᱮ, ᱫᱟᱨᱮ ᱢᱟ ᱵᱩᱫᱟᱹ ᱜᱮᱭᱟ ᱚᱱᱟ ᱢᱟ᱾ ᱡᱚᱢ ᱵᱟᱲᱟ ᱦᱩᱭᱱᱟ ᱛᱟᱵᱚ, ᱟᱨ ᱱᱚᱜᱼᱚᱭ ᱵᱟᱹᱵᱩ ᱟᱡ ᱵᱟᱵᱟᱭ ᱨᱩᱣᱟᱹᱲᱮᱱᱟ, ᱵᱮᱸᱜᱟᱲ ᱤᱫᱤ ᱞᱮᱫᱼᱟ ᱛᱟᱦᱮᱱ᱾ ᱯᱩᱨᱟᱹ ᱥᱚᱥᱛᱟ ᱜᱮᱭᱟ ᱞᱟᱹᱭᱮᱫᱼᱟᱭ ᱛᱟᱵᱚ ᱨᱟᱭᱨᱚᱝᱯᱩᱨ ᱨᱮᱦᱚᱸ᱾ ᱛᱤᱱᱟᱹᱜ ᱴᱟᱠᱟ ᱠᱤᱞᱳ ᱫᱚ? 10 ᱴᱟᱠᱟ ᱠᱤᱞᱳ᱾ 10 ᱴᱟᱠᱟ ᱠᱤᱞᱳ ᱛᱟᱵᱚ᱾ ᱪᱟᱥ ᱦᱚᱸ ᱵᱟᱭ ᱥᱟᱱᱟ ᱠᱟᱱᱟ, ᱟᱫᱚ ᱵᱟᱵᱚ ᱵᱟᱹᱜᱤᱭᱟ ᱪᱟᱥ ᱫᱚ᱾ ᱱᱚᱜᱼᱚᱭ ᱱᱚᱝᱠᱟᱱᱟᱜ ᱳᱡᱚᱱ ᱢᱮᱥᱤᱱ ᱟᱹᱜᱩ ᱛᱚᱨᱟ ᱟᱠᱟᱫᱼᱟ᱾ ᱟᱠᱟ ᱦᱟᱸᱜ ᱜᱤᱫᱽᱨᱟᱹ ᱚᱜᱚᱱᱵᱟᱲᱤ ᱠᱚ ᱟᱠᱟ ᱠᱚᱫᱚ, ᱚᱜᱚᱱᱵᱟᱲᱤ ᱨᱮ ᱜᱤᱫᱽᱨᱟᱹ ᱠᱚ ᱟᱠᱟ ᱠᱚᱫᱚ ᱚᱱᱟ ᱫᱚ ᱚᱱᱠᱟᱱᱟᱜ᱾ ᱠᱚᱱᱴᱟ ᱢᱮᱱᱟᱜᱼᱟ, ᱱᱚᱣᱟ ᱫᱚ ᱚᱞ ᱚᱰᱚᱠᱚᱜᱼᱟ᱾ ᱚᱞ ᱚᱰᱚᱠᱚᱜᱼᱟ᱾ ᱛᱤᱱᱟᱹᱜ ᱠᱩᱭᱤᱱᱴᱟᱞ ᱫᱷᱟᱹᱨᱤᱡ? 3 ᱠᱩᱭᱤᱱᱴᱟᱞ᱾ 3 ᱠᱩᱭᱤᱱᱴᱟᱞ᱾ ᱢᱟᱥᱮ ᱟᱠᱟᱜ ᱢᱮ, ᱛᱤᱱᱟᱹᱜ ᱠᱤᱞᱳᱢ ᱦᱩᱭᱩᱜ ᱠᱟᱱᱟ? SK steel ᱨᱮ ᱧᱟᱢᱚᱜ ᱠᱟᱱᱟ ᱚᱱᱟ ᱫᱚ ᱛᱟᱵᱚᱱ᱾ SK steel Rairangpur. 3 ᱠᱩᱭᱤᱱᱴᱟᱞᱟᱜ ᱢᱟᱛᱨᱚ 3500 ᱴᱟᱠᱟ᱾ ᱟᱠᱟᱜ ᱢᱮ᱾ ᱛᱤᱱᱟᱹᱜ ᱠᱤᱞᱳᱢ ᱦᱩᱭᱩᱜ ᱠᱟᱱᱟ ᱵᱟᱪᱷᱟ ᱨᱮ? ᱢᱟ ᱜᱚ, ᱥᱚᱸᱜᱮᱢ ᱤᱭᱟᱹᱭᱮᱱ ᱫᱚ᱾ 76 ᱠᱤᱞᱳ ᱛᱟᱵᱚ, ᱧᱮᱞ ᱯᱮ᱾ 76 ᱠᱤᱞᱳ ᱟᱨ ᱛᱤᱱᱟᱹᱜ, ᱪᱟᱨ ᱠᱷᱟᱱ 80 ᱠᱤᱞᱳ᱾ ᱟᱢ? ᱟᱠᱟ ᱩᱛᱟᱹᱨᱚᱜᱼᱟ᱾ ᱦᱮᱸ, ᱯᱩᱨᱟᱹ ᱟᱠᱟ ᱩᱛᱟᱹᱨᱚᱜᱼᱟ᱾ 55, 56᱾ ᱦᱟᱹᱥᱩ ᱠᱟᱱᱟ ᱛᱤ᱾ 56 ᱠᱤᱞᱳ᱾ ᱛᱤ ᱦᱟᱹᱥᱩ ᱠᱟᱱᱟ᱾ 56 ᱠᱤᱞᱳ ᱵᱩᱲᱦᱤ᱾ ᱟᱹᱰᱤ ᱰᱷᱮᱨ᱾ ᱟᱹᱜᱩ ᱛᱚᱨᱟ ᱛᱟᱵᱚᱱ 50 ᱠᱤᱞᱳ ᱛᱟᱦᱮᱸ ᱞᱮᱱᱟ᱾ 50 ᱠᱤᱞᱳ ᱛᱷᱚᱲᱮ᱾ ᱦᱮᱸ? 48᱾ ᱦᱮᱸ, ᱦᱮᱸ᱾ 48 ᱠᱷᱚᱱ ᱮᱱᱠᱷᱟᱱ ᱢᱟ ᱩᱱᱱᱚᱛᱤ ᱠᱟᱜᱼᱟ᱾ ᱵᱮᱥ ᱵᱮᱥᱟᱜ ᱜᱮᱞᱮ ᱮᱢᱟᱭ ᱠᱟᱱᱟ ᱡᱚᱢᱟᱜ ᱠᱚᱫᱚ ᱱᱟᱜ᱾ ᱜᱤᱫᱽᱨᱟᱹ ᱟᱭᱳ ᱛᱮ ᱢᱚᱴᱟ, ᱟᱫᱷᱟ ᱫᱚ ᱢᱚᱴᱟᱜ ᱟᱠᱚ, ᱟᱫᱷᱟ ᱫᱚ ᱢᱚᱨᱟᱜ ᱟᱠᱚ, ᱚᱱᱟ ᱫᱚ᱾ ᱦᱚᱲᱢᱚ ᱤᱫᱤ ᱠᱟᱛᱮᱫ᱾ ᱠᱚ ᱤᱫᱤᱭ ᱠᱟᱱᱟ ᱛᱟᱞᱮ᱾ ᱟᱹᱣᱨᱤ ᱠᱚᱣᱟ ᱠᱟᱥᱴᱚᱢᱟᱨ, ᱨᱮᱰᱤ ᱫᱚ ᱨᱮᱰᱤ ᱟᱠᱟᱱᱟ᱾ ᱦᱮᱸ? ᱱᱩᱭ ᱡᱳᱲ ᱛᱟᱵᱚ ᱡᱷᱚᱨᱠᱟ ᱟᱹᱣᱨᱤ ᱵᱮᱱᱟᱜᱼᱟ, ᱚᱱᱟᱛᱮ ᱱᱟᱦᱟᱜ ᱵᱟᱠᱚ ᱤᱫᱤ ᱟᱠᱟᱫᱮᱭᱟ᱾ ᱟᱨ ᱰᱤᱡᱟᱭᱤᱱ ᱛᱟᱵᱚ ᱪᱮᱫ ᱞᱮᱠᱟ ᱵᱩᱡᱷᱟᱹᱜ ᱠᱟᱱᱟ ᱱᱟᱦᱟᱜ, ᱱᱤᱦᱟᱹᱛ ᱠᱚᱢᱮᱱᱴ ᱠᱟᱛᱮᱱ ᱞᱟᱹᱭ ᱢᱟ᱾ ᱵᱚᱦᱚᱨᱚᱢᱯᱩᱨᱤᱧ ᱪᱟᱞᱟᱜ ᱞᱟᱹᱜᱤᱫ, ᱱᱚᱜᱼᱚᱭ ᱦᱮᱞᱢᱮᱴ ᱠᱚᱧ ᱞᱟᱜᱟᱣ ᱴᱷᱤᱠ ᱠᱮᱜᱼᱟ᱾ ᱵᱟᱝᱟ ᱛᱟᱵᱚ, ᱱᱚᱝᱠᱟ ᱜᱤᱧ ᱞᱟᱜᱟᱣ ᱠᱮᱴᱮᱡ᱾ ᱵᱟᱭ ᱵᱚᱞᱚᱱ ᱠᱟᱱᱟ ᱵᱚᱦᱚᱜ ᱨᱮ, ᱩᱱᱟᱹᱜ ᱰᱟᱹᱰᱩ ᱵᱚᱦᱚᱜ ᱯᱟᱞᱮᱱ ᱛᱤᱧ᱾ ᱪᱮ ᱦᱮᱞᱢᱮᱴ ᱜᱮ ᱚᱱᱠᱟᱱᱟ᱾ ᱮᱜᱳ, ᱱᱚᱛᱮ ᱨᱮᱫᱚ ᱟᱞᱚᱢ ᱫᱚᱦᱚᱭᱟ ᱥᱮ, ᱠᱩᱢᱵᱽᱲᱩᱭᱟ ᱠᱚ᱾ ᱱᱚᱜᱼᱚᱭ ᱠᱩᱢᱵᱽᱲᱩ ᱥᱟᱱᱟ ᱯᱮᱭᱟ ᱡᱟᱦᱟᱸ ᱟᱨᱟᱜ ᱦᱮᱞᱢᱮᱴ ᱱᱟᱜ, ᱠᱩᱢᱵᱽᱲᱩᱭ ᱛᱟᱭ ᱯᱮ ᱵᱟᱹᱵᱩ ᱟᱡ ᱵᱟᱵᱟ᱾ ᱥᱩᱨ ᱯᱩᱠᱷᱨᱤ ᱟᱲᱮ ᱥᱮᱫ ᱛᱟᱵᱚ ᱰᱤᱰᱷᱟᱹᱲᱤ ᱡᱚᱢ ᱦᱮᱡ ᱦᱩᱭ ᱟᱠᱟᱱᱟ᱾ ᱡᱚᱢ ᱧᱚᱜ ᱠᱟᱜᱼᱟ ᱵᱚ ᱰᱤᱰᱷᱟᱹᱲᱤ᱾ ᱯᱟᱠᱚᱲ ᱜᱚᱫ ᱱᱟᱠᱚ, ᱥᱤᱵᱤᱞᱟᱠᱚ ᱥᱚᱠᱛᱚ᱾ ᱤᱱᱟᱹᱠᱷᱟᱱ ᱠᱚ ᱡᱚᱡᱚ ᱢᱮᱥᱟ ᱥᱤᱵᱤᱞ᱾ ᱫᱟᱜ ᱢᱮᱱᱟᱜ ᱜᱮᱭᱟ ᱥᱟᱭᱤᱰ ᱥᱟᱭᱤᱰ ᱛᱮᱫᱚ ᱯᱩᱨᱟᱹ ᱢᱩᱱᱜᱟᱹ ᱟᱲᱟᱜ ᱤᱧ ᱢᱮᱱᱮᱫᱼᱟ, ᱢᱩᱡ ᱟᱲᱟᱜ᱾ ᱮᱠᱞᱟᱜ ᱠᱟᱱᱟᱢ, ᱡᱚᱢ ᱠᱚᱢᱟᱹᱧ᱾ ᱱᱚᱜᱼᱚᱭ ᱱᱚᱝᱠᱟ ᱜᱚᱫ ᱟᱠᱟᱱᱟ ᱠᱚ᱾ ᱵᱩᱞᱩᱝ ᱟᱨ ᱢᱟᱹᱨᱤᱪ ᱥᱟᱞᱟᱜ ᱡᱚᱢ ᱞᱮᱠᱷᱟᱱ ᱠᱟᱡᱟᱠ ᱵᱩᱡᱷᱟᱹᱜᱼᱟ᱾ ᱠᱮᱜᱼᱟᱭ ᱛᱟᱵᱚ ᱚᱸᱰᱮ ᱠᱷᱚᱱ ᱱᱟᱜ ᱳᱡᱚᱱᱟ, ᱴᱨᱟᱭ ᱜᱮ ᱞᱟᱜᱚᱫᱮᱜᱼᱟᱭ᱾ ᱛᱤᱱᱟᱹᱜ ᱠᱤᱞᱳ ᱦᱩᱭᱱᱟ? 10 ᱠᱤᱞᱳ 250 ᱪᱮ 200 ᱜᱮ᱾ ᱦᱤᱞᱟᱹᱜ ᱠᱟᱱ ᱫᱚ ᱜᱚ᱾ ᱚᱱᱮ ᱚᱱᱟ ᱩᱱᱠᱩ ᱯᱷᱟᱸᱠᱟ ᱢᱮᱱᱟᱜ ᱠᱚᱫᱚ᱾ ᱱᱚᱣᱟ ᱵᱟᱝ ᱦᱩᱭ ᱟᱠᱟᱱᱟ? ᱦᱳᱭ, ᱚᱸᱰᱮ ᱞᱟᱜᱟᱣ ᱦᱟᱸᱜ᱾ ᱦᱮᱸ᱾ ᱪᱮᱫ ᱠᱟᱱᱟ ᱥᱮ? ᱟᱹᱰᱤ ᱥᱩᱵᱤᱫᱷᱟ ᱱᱚᱣᱟ ᱫᱚ ᱵᱟᱪᱮ᱾ ᱟᱫᱚ ᱦᱚᱲ ᱳᱡᱚᱱ ᱠᱚ ᱢᱩᱥᱠᱤᱞ ᱜᱮᱭᱟ᱾ ᱟᱠᱟ ᱠᱚᱜ ᱢᱮ, ᱦᱟᱹᱥᱩ ᱠᱟᱱᱟ ᱛᱤ᱾ ᱤᱭᱟᱹ ᱢᱤᱫᱴᱟᱝ ᱵᱮᱱᱟᱣ ᱦᱩᱭᱩᱜᱼᱟ, ᱰᱷᱤᱞᱟᱹ, ᱪᱮᱫ ᱠᱚ ᱢᱮᱛᱟᱜᱼᱟ? ᱰᱷᱤᱞᱟᱹ᱾ ᱰᱷᱤᱞᱟᱹ ᱞᱮᱠᱟ᱾ ᱟᱪᱪᱷᱟ᱾ ᱚᱸᱰᱮ ᱫᱩᱲᱩᱵ ᱠᱚᱜ ᱢᱮ᱾ ᱟᱨ ᱳᱡᱚᱱᱚᱜ ᱢᱮ᱾ ᱚᱝᱜᱚᱱᱵᱟᱲᱤ ᱨᱮ ᱜᱤᱫᱽᱨᱟᱹ ᱚᱱᱟ ᱯᱮᱱᱴ ᱠᱚᱫᱚ ᱠᱚ ᱚᱱᱠᱟᱱᱟᱜ ᱠᱤᱨᱤᱧ ᱢᱮ ᱜᱚ᱾ ᱦᱳᱭ ᱛᱟᱞᱟᱝ, ᱚᱱᱟ ᱫᱚ ᱥᱩᱵᱤᱫᱷᱟ᱾ ᱦᱮᱸ? ᱞᱳᱦᱟ ᱛᱮ᱾ ᱞᱳᱦᱟ ᱛᱮᱢ ᱵᱮᱱᱟᱣᱟ? ᱵᱤᱰᱟᱹᱣ ᱞᱟᱹᱜᱤᱫ ᱡᱷᱚᱨᱠᱟ ᱢᱟ ᱜᱟᱱᱚᱜ ᱠᱟᱱᱟ, ᱡᱷᱚᱨᱠᱟ ᱢᱟ ᱜᱟᱱ ᱮᱱᱟ᱾ ᱥᱤᱞᱯᱤᱧ ᱪᱮᱫ ᱞᱮᱠᱟ ᱠᱚ ᱳᱡᱚᱱᱟ, ᱚᱱᱟ ᱴᱨᱟᱭ ᱵᱤᱰᱟᱹᱣ ᱦᱩᱭᱩᱜ ᱠᱟᱱᱟ᱾ ᱛᱮᱦᱮᱧ ᱜᱮ ᱱᱟᱣᱟ ᱜᱮ ᱟᱹᱜᱩ ᱟᱠᱟᱱ ᱫᱚ, ᱚᱱᱟᱛᱮ ᱱᱟᱣᱟ ᱵᱟᱹᱦᱩ ᱫᱚ ᱪᱩᱨᱩ ᱪᱩᱨᱩ ᱧᱚᱜᱮ ᱠᱟᱱᱟᱞᱮ ᱠᱟᱹᱡ᱾ ᱳ, ᱟᱹᱰᱤ ᱵᱟᱡᱟᱣᱟ ᱪᱮ? ᱨᱮᱠᱚᱨᱰ ᱨᱮ ᱯᱩᱴᱩᱨ᱾ ᱪᱚᱞᱚ᱾ ᱫᱤ ᱜᱚ ᱧᱩᱨᱩᱜᱼᱟ᱾ ᱛᱤᱱᱟᱹᱜ ᱠᱤᱞᱳ? 38 ᱠᱤᱞᱳ 200᱾ ᱱᱚᱜᱼᱚ ᱱᱚᱝᱠᱟ ᱛᱟᱵᱚ ᱴᱤᱭᱟᱝ ᱴᱟᱯᱟᱝ᱾ ᱥᱟᱠᱥᱮᱥᱯᱷᱩᱞ ᱮᱱᱟ, ᱥᱟᱠᱥᱮᱥᱯᱷᱩᱞ ᱫᱚ᱾ ᱟᱨ ᱦᱚᱲ ᱳᱡᱚᱱ ᱞᱟᱹᱜᱤᱫ ᱠᱟᱹᱡ ᱵᱮᱵᱚᱥᱛᱷᱟ ᱠᱚᱨᱟᱣ ᱫᱚᱨᱠᱟᱨ, ᱵᱟᱠᱷᱟᱱ ᱟᱞᱮ ᱵᱟᱞᱮ ᱳᱡᱚᱱ ᱫᱟᱲᱮᱭᱟᱜᱼᱟ᱾ ᱛᱤᱱᱟᱹᱜ ᱞᱮ ᱵᱚᱲᱦᱟᱜ ᱠᱟᱱᱟ, ᱠᱚᱢᱚᱜ ᱠᱟᱱᱟᱞᱮ᱾ ᱚᱱᱟ ᱫᱚ ᱵᱟᱹᱵᱩ ᱟᱡ ᱵᱟᱵᱟ ᱞᱟᱹᱭ ᱠᱮᱜᱼᱟᱭ, ᱪᱟᱫᱽᱨᱟ ᱨᱮᱭᱟᱜ ᱜᱮ ᱱᱟᱦᱟᱜ ᱯᱮᱱᱴ ᱮ ᱵᱮᱱᱟᱣᱟ᱾ ᱚᱝᱜᱚᱱᱵᱟᱲᱤ ᱨᱮ ᱡᱟᱦᱟᱸ ᱞᱮᱠᱟ ᱯᱮᱱᱴ ᱦᱚᱨᱚᱜ ᱟᱛᱮᱫ ᱜᱤᱫᱽᱨᱟᱹ ᱠᱚ ᱳᱡᱚᱱ ᱠᱚᱣᱟ, ᱚᱱᱠᱟᱱᱟᱜ ᱱᱟᱦᱟᱜ ᱮ ᱵᱮᱱᱟᱣᱟ ᱥᱤᱥᱴᱮᱢ᱾ ᱫᱮᱠᱷᱟ ᱡᱟᱣ, ᱱᱮᱠᱥᱴ ᱵᱷᱤᱰᱤᱭᱳ ᱠᱚᱨᱮ ᱱᱟᱦᱟᱜ ᱤᱧ ᱫᱮᱠᱷᱟᱣ ᱟᱯᱮᱭᱟ, ᱡᱩᱫᱤ ᱱᱟᱦᱟᱜ ᱮ ᱵᱮᱱᱟᱣ ᱠᱷᱟᱱ᱾ ᱵᱟᱹᱵᱩ ᱠᱚᱲᱟ ᱟᱠᱟ ᱧᱚᱜᱚᱜ ᱞᱟᱹᱜᱤᱫ᱾ ᱥᱮᱫᱟᱭ ᱚᱝᱜᱚᱱᱵᱟᱲᱤ ᱨᱮᱢ ᱟᱠᱟ ᱞᱮᱱᱟ, ᱩᱭᱦᱟᱹᱨᱮᱜ ᱟᱢ ᱥᱮ ᱵᱟᱝ? ᱵᱟᱝ, ᱜᱤᱫᱽᱨᱟᱹ ᱜᱮ ᱛᱟᱦᱮᱸ ᱠᱟᱱᱟ᱾ 51 ᱠᱤᱞᱳ 200᱾ ᱱᱚᱝᱠᱟ ᱪᱮᱭᱟᱨ ᱨᱮ ᱫᱮᱡ ᱴᱷᱤᱠ ᱠᱟᱛᱮ ᱟᱠᱟᱜ ᱢᱮ᱾ ᱫᱩ, ᱟᱢ ᱦᱚᱸ ᱟᱠᱟᱜ ᱢᱮ᱾ ᱦᱟᱱᱠᱟᱱᱟᱜ ᱢᱟ ᱫᱤᱱ ᱜᱮ ᱠᱷᱟᱨᱟᱯᱚᱜ ᱠᱟᱱᱟ ᱛᱟᱞᱮ᱾ ᱦᱮᱸ, ᱚᱱᱟ ᱠᱚᱨᱮ ᱠᱷᱟᱨᱟᱯᱚᱜ ᱠᱟᱱᱟ᱾ ᱚᱱᱟ 2 ᱠᱩᱭᱤᱱᱴᱟᱞ, ᱱᱚᱣᱟ ᱫᱚ 3 ᱠᱩᱭᱤᱱᱴᱟᱞ ᱵᱟᱞᱟ ᱠᱟᱱᱟ᱾ ᱦᱟᱯᱮ ᱥᱮ, ᱱᱚᱣᱟ ᱛᱤᱱᱟᱹᱜ ᱫᱤᱱᱮᱢ ᱞᱟᱥᱴᱤᱝ ᱦᱚᱪᱚᱭᱮᱫᱼᱟ? ᱠᱤᱨᱤᱧ ᱠᱚ ᱦᱤᱡᱩᱜ ᱠᱷᱟᱱ ᱡᱤᱢᱛᱟᱹ ᱛᱮ ᱢᱟᱲᱟᱝ ᱱᱚᱰᱮ ᱵᱚ ᱳᱡᱚᱱ ᱠᱚᱣᱟ᱾ ᱡᱤᱞ ᱵᱚ ᱦᱤᱥᱟᱹᱵ ᱴᱷᱤᱠᱟ ᱟᱨ ᱚᱱᱠᱟ ᱯᱩᱭᱥᱟᱹ ᱵᱚ ᱞᱟᱹᱭ ᱟᱠᱚᱣᱟ᱾ ᱱᱚᱰᱮ ᱢᱟᱲᱟᱝ ᱵᱚ ᱟᱠᱟ ᱠᱚᱣᱟ ᱢᱤᱫᱴᱟᱝ ᱞᱩᱛᱩᱨ, ᱛᱟᱨᱯᱚᱨᱮ ᱟᱹᱠᱷᱨᱤᱧ ᱦᱩᱭᱩᱜᱼᱟ᱾ ᱟᱨ ᱱᱤᱛᱚᱝ ᱫᱚ ᱛᱟᱵᱚ ᱥᱟᱣᱩᱱᱰ ᱞᱤᱧ ᱡᱩᱛᱨᱟᱹᱣᱮᱫᱼᱟ᱾ ᱪᱮᱫ ᱞᱟᱝ ᱞᱟᱜᱟᱭᱮᱫᱼᱟ ᱜᱚ? ᱤᱧ ᱫᱚ ᱵᱟᱹᱧ ᱵᱟᱲᱟᱭ ᱫᱚ᱾ ᱥᱯᱤᱠᱟᱨ ᱠᱚ ᱱᱩᱠᱩ ᱱᱟᱣᱟᱱ ᱠᱚ ᱞᱤᱧ ᱞᱟᱜᱟᱭᱮᱫ ᱠᱚᱣᱟ ᱛᱟᱵᱚ᱾ ᱴᱩᱜᱩᱯ, ᱴᱩᱜᱩᱯ, ᱴᱩᱜᱩᱯ᱾ ᱪᱟᱹᱞᱩ ᱵᱤᱰᱟᱹᱣ᱾ 350 ᱣᱟᱴ ᱵᱟᱞᱟ᱾ ᱦᱮᱸ, ᱞᱟᱭᱤᱱ ᱵᱟᱹᱱᱩᱜᱼᱟ ᱛᱟᱵᱚᱱ᱾ ᱛᱮᱦᱮᱧ ᱫᱚ ᱛᱚ ᱯᱟᱣᱟᱨ ᱠᱟᱴ ᱢᱮᱱᱟᱜᱼᱟ, 10ᱴᱟ ᱠᱷᱚᱱ ᱪᱮ ᱠᱟᱹᱴᱤ ᱟᱠᱟᱫᱼᱟ? 10ᱴᱟ ᱠᱷᱚᱱ ᱫᱷᱤᱱᱟᱹᱝ 5ᱴᱟ ᱨᱮ ᱩᱛᱟᱹᱨ ᱦᱤᱡᱩᱜᱼᱟ᱾ ᱱᱚᱣᱟ ᱠᱚ ᱱᱤᱛᱚᱜ ᱞᱤᱧ ᱠᱟᱹᱢᱤ ᱵᱟᱲᱟ᱾ ᱛᱮᱦᱮᱧ ᱢᱟ ᱣᱮᱞᱰᱤᱝ ᱠᱟᱹᱢᱤ ᱠᱚ ᱵᱟᱹᱱᱩᱜᱼᱟ ᱛᱟᱵᱚᱱ, ᱠᱚᱨᱮᱱᱴ ᱵᱟᱝᱠᱷᱟᱱ ᱡᱮᱱᱴᱚᱨ ᱦᱚᱸᱠᱚ ᱤᱫᱤ ᱟᱠᱟᱫᱼᱟ᱾ ᱱᱚᱣᱟ ᱠᱚᱨᱮ ᱦᱚᱸ ᱯᱷᱟᱴᱟᱝ ᱯᱷᱤᱴᱤᱝ ᱵᱟᱲᱟᱭᱮᱫᱼᱟ, ᱥᱮᱴᱮᱨ ᱦᱩᱭᱩᱜ ᱠᱟᱱᱟ ᱯᱨᱳᱜᱨᱟᱢ ᱠᱚ᱾ ᱛᱟᱨᱟᱥᱤᱧ ᱵᱮᱲᱟ ᱛᱟᱵᱚᱱ ᱚᱲᱟᱜ ᱠᱷᱚᱱ ᱴᱟᱴᱠᱟ ᱜᱮ ᱯᱷᱳᱱ ᱦᱮᱡ ᱮᱱᱟ, ᱦᱤᱡᱩᱜ ᱢᱮ ᱱᱚᱛᱮ ᱢᱮᱱᱛᱮ᱾ ᱟᱨ ᱪᱮᱫ ᱠᱷᱟᱹᱛᱤᱨ ᱱᱟᱜ ᱠᱚ ᱦᱚᱦᱚ ᱟᱠᱟᱫ ᱞᱤᱧᱟ ᱛᱟᱵᱚᱱ, ᱟᱨ ᱚᱠᱟ ᱨᱮᱱ ᱠᱚ ᱦᱮᱡ ᱟᱠᱟᱱᱟ, ᱥᱮᱴᱮᱨ ᱞᱮᱱ ᱵᱚ, ᱟᱨ ᱪᱮᱫ ᱠᱷᱟᱹᱛᱤᱨ ᱱᱟᱜ ᱠᱚ ᱦᱚᱦᱚ ᱟᱠᱟᱫᱼᱟ ᱥᱯᱮᱥᱟᱞ ᱫᱚ ᱚᱱᱮ ᱚᱱᱟ ᱜᱮ ᱛᱟᱵᱚᱱ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱢᱟ, ᱥᱮᱴᱮᱨ ᱞᱮᱱ ᱜᱮᱵᱚ᱾ ᱟᱨ ᱜᱟᱹᱰᱤ ᱠᱚ ᱱᱚᱜᱼᱚᱭ ᱱᱚᱛᱮ ᱨᱮ ᱛᱤᱸᱜᱩ ᱟᱠᱟᱱᱟ᱾ ᱟᱨ ᱱᱚᱜᱼᱚᱭ ᱱᱚᱰᱮ ᱜᱮ ᱱᱟᱜ ᱠᱚ ᱱᱩᱠᱩ ᱛᱮᱧᱟᱝ ᱛᱟᱠᱚ ᱠᱚ ᱦᱚᱦᱚ ᱟᱠᱟᱫ ᱞᱤᱧᱟ ᱛᱟᱵᱚᱱ, ᱱᱚᱣᱟ ᱵᱩᱨᱩ ᱫᱷᱟᱨᱮ᱾ ᱟᱨ ᱱᱟᱦᱟᱜ ᱮᱱᱦᱚᱸ ᱠᱚ ᱦᱮᱡ ᱛᱚᱨᱟ ᱠᱚ ᱥᱩᱨᱟᱜ ᱞᱤᱧᱟ᱾ ᱛᱮᱦᱮᱧ ᱫᱚ ᱢᱟᱜᱽ ᱢᱩᱞᱩᱜ ᱠᱟᱱᱟ, ᱯᱩᱭᱞᱩ ᱥᱮᱨᱢᱟ ᱟᱵᱚᱣᱟᱜ ᱥᱟᱱᱛᱟᱲ ᱠᱚᱣᱟᱜ ᱱᱟᱣᱟ ᱥᱮᱨᱢᱟ ᱵᱟᱪᱮ᱾ ᱱᱟᱣᱟ ᱥᱮᱨᱢᱟ ᱦᱤᱥᱟᱹᱵ ᱛᱮ ᱛᱮᱦᱮᱧ ᱟᱹᱰᱤ ᱡᱳᱨᱥᱳᱨ ᱞᱮ ᱡᱚᱢ ᱧᱩᱭᱟ, ᱟᱹᱰᱤ ᱨᱟᱹᱥᱠᱟᱹ ᱨᱚᱢᱚᱡᱽ ᱪᱟᱹᱞᱩ ᱟᱠᱟᱱᱟ᱾ ᱱᱤᱛᱚᱜ ᱡᱚᱢ ᱚᱱᱟ ᱛᱮᱜᱮ ᱱᱟᱜ ᱦᱚᱦᱚ ᱟᱠᱟᱫ ᱞᱤᱧᱟ ᱠᱚ᱾ ᱛᱩᱢᱫᱟᱜ ᱴᱟᱢᱟᱠ ᱞᱮ ᱥᱟᱰᱮ ᱦᱚᱪᱚ ᱧᱚᱜᱟ ᱱᱟᱜ, ᱟᱨ ᱱᱚᱰᱮ ᱵᱟᱨ ᱯᱮ ᱫᱷᱟᱣ ᱞᱮ ᱞᱩᱦᱩᱠ ᱟᱹᱪᱩᱨ ᱧᱚᱜᱟ᱾ ᱚᱱᱠᱟᱛᱮ ᱴᱚᱞᱟ ᱥᱮᱫ ᱞᱮ ᱥᱮᱱᱚᱜᱼᱟ᱾ ᱦᱳᱭ, ᱟᱨ ᱡᱮᱢᱛᱤ ᱱᱚᱣᱟ ᱠᱚ ᱟᱸᱡᱚᱢ ᱠᱟᱛᱮ ᱛᱟᱵᱚᱱ ᱟᱯᱮ ᱠᱟᱹᱴᱤᱡ ᱥᱟᱵᱥᱠᱨᱟᱭᱤᱵ ᱧᱚᱜ ᱯᱮ ᱟᱨ ᱠᱚᱢᱮᱱᱴ ᱯᱮ᱾ ᱟᱨ ᱵᱮᱥ ᱞᱮ ᱠᱚᱨᱟᱣᱮᱫᱼᱟ ᱪᱮ ᱵᱟᱹᱲᱤᱡ ᱞᱮ ᱠᱚᱨᱟᱣᱮᱫᱼᱟ? ᱵᱟᱹᱲᱤᱡ ᱞᱮ ᱠᱚᱨᱟᱣᱮᱫᱼᱟ, ᱚᱱᱟ ᱦᱚᱸ ᱞᱟᱹᱭ ᱯᱮ ᱛᱟᱵᱚᱱ ᱵᱟᱪᱮ᱾ ᱠᱟᱹᱴᱤᱡ ᱞᱟᱹᱭ ᱠᱟᱹᱴᱤᱡ ᱵᱟᱲᱟᱭ ᱦᱚᱪᱚ ᱞᱮᱯᱮ᱾ ᱚᱱᱠᱟ ᱯᱩᱨᱟᱹ ᱡᱚᱡᱚᱢ ᱠᱚ ᱪᱷᱩᱴᱟᱹᱣ ᱠᱟᱱᱟ ᱛᱟᱵᱚᱱ᱾ ᱦᱳᱭ᱾ ᱛᱮᱦᱮᱧ ᱫᱚ ᱢᱟᱜᱽ ᱥᱚᱲᱮ ᱞᱮ ᱡᱚᱢᱮᱜᱼᱟ᱾ ᱮᱠᱵᱟᱨᱮ ᱟᱹᱰᱤ ᱨᱟᱹᱥᱠᱟᱹ ᱛᱮ ᱢᱟᱜᱽ ᱥᱚᱲᱮ᱾ ᱯᱩᱨᱟᱹ ᱵᱩᱨᱩ ᱫᱷᱟᱨᱮ ᱨᱮ ᱵᱟᱡᱮ᱾ ᱥᱚᱲᱮ ᱟᱠᱟᱫᱼᱟ, ᱟᱹᱰᱤ ᱨᱟᱹᱥᱠᱟᱹ ᱞᱮ ᱵᱩᱡᱷᱟᱹᱣᱮᱜᱼᱟ᱾ ᱛᱮᱦᱮᱧ ᱫᱚ ᱟᱨ ᱮᱱᱮᱡ ᱞᱮ ᱮᱦᱚᱵᱟ᱾ ᱮᱠᱵᱟᱨᱮ ᱟᱹᱰᱤ ᱠᱟᱡᱽᱨᱟ ᱠᱟᱡᱽᱨᱤ ᱟᱨ ᱵᱟᱦᱟ ᱞᱮ ᱮᱱᱮᱡᱟ ᱱᱟᱦᱟᱜ᱾ ᱟᱹᱰᱤ ᱨᱟᱹᱥᱠᱟᱹ ᱞᱮ ᱵᱩᱡᱷᱟᱹᱣᱮᱜᱼᱟ ᱮᱠᱵᱟᱨᱮ᱾ ᱟᱨ ᱯᱷᱟᱭᱱᱟᱞᱤ ᱛᱟᱵᱚᱱᱟ ᱡᱚᱢ ᱧᱩ ᱠᱚᱫᱚ ᱦᱩᱭᱮᱱᱟ᱾ ᱟᱨ ᱮᱦᱚᱵ ᱩᱛᱟᱹᱨ ᱠᱮᱜᱼᱟ ᱠᱚ ᱠᱚᱲᱟ ᱠᱚ ᱟᱵᱚᱣᱟᱜ ᱴᱨᱟᱰᱤᱥᱚᱱᱟᱞ ᱨᱩ ᱵᱟᱡᱟ᱾ ᱟᱨ ᱦᱟᱱᱛᱮ ᱱᱟᱛᱮ ᱨᱮ ᱛᱟᱵᱚᱱ ᱵᱟᱨᱭᱟ ᱴᱟᱢᱟᱠ ᱜᱚᱜ ᱠᱤᱱ ᱠᱚᱲᱟ ᱠᱤᱱ ᱱᱚᱜᱼᱚᱭ ᱯᱩᱨᱟᱹ ᱡᱳᱨᱥᱳᱨ ᱟᱠᱟᱫ᱾ ᱢᱟᱞᱮ ᱮᱱᱮᱡ ᱠᱮᱜᱼᱟ, ᱥᱮᱨᱮᱧ ᱦᱚᱸᱞᱮ ᱥᱮᱨᱮᱧ ᱠᱮᱜᱼᱟ, ᱡᱚᱛᱚ ᱜᱮᱯᱮ ᱟᱸᱡᱚᱢ ᱠᱮᱜᱼᱟ᱾ ᱛᱚ ᱪᱮᱫ ᱠᱷᱟᱹᱛᱤᱨ ᱞᱮ ᱮᱱᱮᱡ ᱠᱮᱜᱼᱟ, ᱱᱚᱣᱟ ᱫᱚ ᱪᱮᱫ ᱨᱟᱹᱥᱠᱟᱹ ᱛᱮ, ᱚᱱᱟ ᱜᱮ ᱱᱟᱦᱟᱜ ᱱᱩᱭ ᱜᱚᱲᱚᱢ ᱦᱟᱲᱟᱢ ᱞᱟᱹᱭ ᱧᱚᱜᱟᱭ ᱛᱟᱵᱚ᱾ ᱢᱟ ᱛᱟᱞᱟᱝ ᱢᱟᱢᱩ, ᱟᱢ ᱞᱟᱹᱭ ᱢᱮ ᱛᱟᱵᱚ᱾ ᱟᱪᱪᱷᱟ, ᱛᱮᱦᱮᱧ ᱫᱚ ᱦᱩᱭᱩᱜ ᱠᱟᱱᱟ ᱱᱮᱥ ᱟᱵᱚ ᱥᱟᱱᱛᱟᱲᱤ ᱡᱟᱦᱟᱸ ᱨᱚᱜᱷᱩᱱᱟᱛᱷ ᱢᱩᱨᱢᱩᱭ ᱚᱞ ᱦᱚᱴᱚ ᱠᱟᱛᱮ ᱫᱚᱦᱚ ᱟᱠᱟᱫᱼᱟᱭ, ᱦᱮᱸ? ᱢᱟᱜᱽ ᱢᱩᱞᱩᱜ ᱦᱩᱭᱩᱜ ᱠᱟᱱᱟ ᱱᱟᱣᱟ ᱥᱮᱨᱢᱟ᱾ ᱱᱟᱣᱟ ᱥᱮᱨᱢᱟ ᱛᱮᱦᱮᱧ ᱠᱷᱚᱱᱮ ᱮᱦᱚᱵᱮᱜᱼᱟ ᱟᱡ ᱫᱚ᱾ ᱦᱳᱭ᱾ ᱛᱚᱵᱮ ᱴᱟᱢᱟᱠ ᱤᱧ ᱫᱚᱦᱚ ᱞᱮᱜᱮ, ᱵᱟᱨᱦᱮᱧ ᱜᱚᱜ ᱠᱟᱜᱼᱟ᱾ ᱴᱟᱢᱟᱠ, ᱛᱩᱢᱫᱟᱜ, ᱴᱨᱟᱢᱯ, ᱛᱮᱦᱮᱧ ᱜᱮ ᱨᱟᱹᱥᱠᱟᱹ ᱦᱮᱡ ᱟᱵᱚ ᱫᱤᱱ ᱠᱟᱱᱟ ᱡᱮ ᱱᱟᱣᱟ ᱥᱮᱨᱢᱟ ᱞᱟᱹᱜᱤᱫ ᱟᱵᱚ ᱵᱚᱱ ᱩᱪᱷᱟᱹᱱ ᱟᱠᱟᱫᱼᱟ ᱵᱚᱱ᱾ ᱛᱮᱦᱮᱧ ᱠᱷᱚᱱ ᱟᱵᱚ ᱵᱚᱱ ᱥᱟᱹᱜᱩᱱ ᱢᱟᱦᱟ ᱵᱚᱱ ᱮᱦᱚᱵ ᱠᱮᱜᱼᱟ ᱵᱚᱱ᱾ ᱢᱟᱱᱮ ᱠᱟᱞᱚᱢ ᱱᱟᱣᱟ ᱥᱮᱨᱢᱟ ᱞᱟᱹᱜᱤᱫ, ᱠᱟᱞᱚᱢ ᱦᱚᱸ ᱱᱚᱝᱠᱟ ᱜᱮ ᱟᱨᱦᱚᱸ ᱱᱚᱝᱠᱟ ᱨᱟᱹᱥᱠᱟᱹ ᱨᱮ ᱟᱵᱚ ᱡᱚᱛᱚ ᱦᱚᱲ ᱜᱮ, ᱟᱵᱚ ᱡᱚᱛᱚ ᱥᱟᱱᱛᱟᱲᱤ, ᱦᱮᱸ ᱪᱮ? ᱥᱟᱨᱱᱟ ᱫᱷᱚᱨᱚᱢ ᱨᱮ ᱡᱟᱦᱟᱸ ᱜᱮ ᱢᱮᱱᱟᱜ ᱵᱚᱱᱟ, ᱡᱚᱛᱚ ᱦᱚᱲ ᱚᱱᱟ ᱜᱮ ᱱᱟᱦᱟᱜ ᱵᱚᱱ ᱨᱟᱹᱥᱠᱟᱹ ᱨᱚᱢᱚᱡᱟ ᱵᱚᱱ, ᱟᱨ ᱵᱚᱱ ᱞᱮᱠᱷᱟᱭᱟ ᱵᱚᱱ ᱯᱨᱚᱛᱷᱚᱢ ᱱᱟᱣᱟ ᱥᱮᱨᱢᱟ ᱞᱟᱹᱜᱤᱫ ᱫᱚ᱾ ᱦᱳᱭ᱾ ᱟᱨ ᱟᱵᱚ ᱥᱟᱱᱛᱟᱲ ᱢᱟ ᱟᱫᱷᱟ ᱢᱟ ᱡᱟᱱᱩᱣᱟᱨᱤ 1 ᱛᱟᱹᱨᱤᱠᱷ ᱨᱮᱠᱚ ᱢᱟᱱᱟᱣᱮᱫᱼᱟ, ᱩᱱᱠᱩ ᱞᱟᱹᱜᱤᱫ ᱪᱮᱫ ᱵᱮᱱ ᱢᱮᱱᱟ? ᱩᱱᱠᱩ ᱫᱚ ᱚᱠᱟ ᱪᱷᱟᱹᱛᱤᱠ ᱠᱚ ᱢᱟᱱᱟᱣᱮᱫᱼᱟ, ᱟᱵᱚ ᱫᱚ ᱵᱟᱵᱚᱱ ᱢᱟᱱᱟᱣᱮᱫᱼᱟ᱾ ᱟᱵᱚ ᱫᱚ ᱛᱮᱦᱮᱧ ᱦᱩᱭᱩᱜ ᱠᱟᱱᱟ, ᱟᱵᱚ ᱛᱮᱦᱮᱧ, ᱚᱱᱟ ᱫᱚ ᱤᱝᱞᱤᱥ ᱛᱮᱠᱚ ᱢᱟᱱᱟᱣᱮᱫᱼᱟ, ᱟᱵᱚ ᱫᱚ ᱵᱟᱵᱚᱱ ᱢᱟᱱᱟᱣ ᱟᱠᱟᱫᱼᱟ᱾ ᱟᱵᱚ ᱠᱷᱮᱨᱣᱟᱲ ᱟᱹᱫᱤᱢ ᱥᱟᱨᱱᱟ ᱫᱷᱚᱨᱚᱢ ᱨᱮ ᱦᱩᱭᱩᱜ ᱠᱟᱱᱟ, ᱛᱮᱦᱮᱧ ᱦᱩᱭᱩᱜ ᱠᱟᱱᱟ, ᱢᱟᱱᱟᱣᱮᱫᱼᱟ ᱵᱚᱱ, ᱟᱵᱚᱱ ᱢᱟᱱᱟᱣ ᱟᱵᱚᱱ, ᱢᱟᱱᱟᱣ ᱠᱟᱛᱮ ᱵᱚᱱ ᱛᱟᱦᱮᱱᱟᱵᱚᱱ᱾ ᱱᱮᱥ ᱪᱟᱵᱟᱭᱮᱱᱟ, ᱟᱨᱦᱚᱸ ᱠᱟᱞᱚᱢ ᱵᱚᱱ ᱤᱭᱟᱹᱜᱼᱟ, ᱠᱟᱞᱚᱢ ᱵᱚᱱ ᱜᱩᱡᱩᱜᱼᱟ ᱵᱚᱱ, ᱵᱟᱧᱪᱟᱣᱟ, ᱚᱱᱟ ᱫᱚ ᱦᱩᱭᱩᱜ ᱠᱟᱱᱟ ᱟᱵᱚ, ᱚᱱᱟ ᱫᱚ ᱟᱵᱚ ᱥᱟᱨᱱᱟ ᱠᱷᱮᱨᱣᱟᱲ ᱫᱷᱚᱨᱚᱢ ᱨᱮ ᱦᱩᱭᱩᱜ ᱠᱟᱱᱟ, ᱩᱱᱠᱩᱣᱟᱜ ᱴᱷᱮᱱ ᱜᱮ ᱱᱟᱜ ᱟᱵᱚ ᱫᱚ ᱢᱟᱨᱟᱝ ᱵᱩᱨᱩ ᱴᱷᱮᱱ ᱟᱨ ᱡᱟᱦᱮᱨ ᱟᱭᱳ ᱴᱷᱮᱱ, ᱩᱱᱠᱩ ᱴᱷᱮᱱ ᱟᱨᱫᱟᱥ ᱟᱵᱚ ᱫᱚ᱾ ᱛᱚ ᱟᱹᱰᱤ ᱟᱹᱰᱤ ᱥᱟᱨᱦᱟᱣ ᱱᱟᱜ, ᱱᱚᱝᱠᱟ ᱜᱚᱲᱚᱢ ᱦᱟᱲᱟᱢ ᱛᱟᱹᱠᱤᱱ ᱠᱤᱱ ᱢᱮᱱ ᱠᱮᱜᱼᱟ, ᱟᱵᱚᱣᱟᱜ ᱫᱚ ᱡᱟᱱᱩᱣᱟᱨᱤ 1 ᱛᱟᱹᱨᱤᱠᱷ ᱫᱚ ᱵᱟᱝ ᱠᱟᱱᱟ, ᱚᱱᱟ ᱫᱚ ᱪᱷᱟᱹᱛᱤᱠᱟᱜ ᱠᱟᱱᱟ᱾ ᱚᱱᱟ ᱫᱚ ᱪᱷᱟᱹᱛᱤᱠᱟᱜ ᱠᱟᱱᱟ᱾ ᱟᱨ ᱟᱵᱚᱣᱟᱜ ᱦᱩᱭᱩᱜ ᱠᱟᱱᱟ ᱛᱮᱦᱮᱧ᱾ ᱦᱳᱭ᱾ ᱛᱚ ᱡᱚᱛᱚ ᱦᱚᱲ ᱜᱮ ᱱᱚᱣᱟ ᱜᱮ ᱯᱟᱸᱡᱟᱭ ᱢᱟ, ᱢᱟᱜ ᱢᱩᱞᱩᱜ ᱱᱟᱣᱟ ᱥᱮᱨᱢᱟ ᱜᱮ᱾ ᱟᱨ ᱡᱟᱱᱩᱣᱟᱨᱤ 1 ᱛᱟᱹᱨᱤᱠᱷ ᱯᱟᱸᱡᱟᱭᱟᱵᱚᱱ᱾ ᱤᱧᱟᱹᱜ ᱥᱩᱢᱩᱝ ᱫᱚ ᱵᱟᱝ, ᱡᱚᱛᱚᱧ ᱱᱮᱦᱚᱨ ᱵᱚᱱᱟ, ᱟᱵᱚ ᱥᱟᱱᱛᱟᱲ ᱥᱚᱢᱟᱡᱽ ᱨᱮᱱ ᱡᱟᱦᱟᱸ ᱜᱮ ᱠᱷᱮᱨᱣᱟᱲ ᱠᱟᱱᱟ ᱵᱚᱱ, ᱡᱚᱛᱚ ᱦᱚᱲ ᱵᱚᱱ ᱯᱟᱸᱡᱟ ᱠᱚᱣᱟ ᱵᱚᱱ ᱟᱨ ᱚᱱᱟ ᱦᱤᱥᱟᱹᱵ ᱛᱮ ᱟᱵᱚ ᱛᱟᱲᱟᱢ ᱵᱚᱱ ᱢᱟᱲᱟᱝ ᱛᱮ᱾ ᱟᱨ ᱱᱚᱣᱟ ᱤᱭᱟᱹ ᱨᱮᱜᱮ ᱥᱚᱨᱜᱚᱰᱟ ᱥᱯᱳᱨᱴ ᱞᱟᱹᱜᱤᱫ ᱱᱮᱣᱛᱟ ᱜᱮᱠᱚ ᱢᱮᱱᱟ᱾ ᱟᱪᱪᱷᱟ, ᱱᱮᱣᱛᱟ ᱞᱟᱹᱜᱤᱫ ᱛᱟᱦᱮᱸᱭᱮᱱᱟ᱾ ᱟᱵᱚ ᱥᱚᱨᱜᱚᱲᱟ ᱚᱱᱮ ᱫᱟᱨᱟᱭ ᱠᱟᱱ 9, 10, 11 ᱨᱮ ᱱᱮᱣᱛᱟ ᱛᱟᱦᱮᱸᱭᱮᱱᱟ᱾ ᱟᱵᱚ ᱥᱤᱵᱚᱨᱟᱛᱨᱤ ᱞᱟᱹᱜᱤᱫ ᱛᱮ ᱡᱚᱛᱚ ᱦᱚᱲ ᱜᱮ ᱚᱱᱟ ᱱᱮᱣᱛᱟ ᱛᱟᱦᱮᱸᱭᱮᱱᱟ᱾ ᱦᱮᱸ, ᱦᱮᱸ᱾ ᱚᱱᱟ ᱫᱚ ᱦᱩᱭᱩᱜ ᱠᱟᱱᱟ, ᱚᱱᱟ ᱵᱟᱦᱟ ᱵᱚᱸᱜᱟ ᱦᱚᱸ ᱥᱮᱴᱮᱨ ᱜᱚᱫᱚᱜᱼᱟ᱾ ᱢᱟᱱᱮ ᱚᱱᱟ ᱡᱟᱦᱟᱸ ᱟᱵᱚᱣᱟᱜ ᱵᱟᱦᱟ ᱵᱚᱸᱜᱟ ᱨᱮ ᱢᱩᱞᱩᱜᱟ, ᱤᱱ ᱡᱚᱦᱚᱜ ᱦᱩᱭᱩᱜ ᱠᱟᱱᱟ ᱥᱟᱱᱛᱟᱲ ᱟᱵᱚ ᱥᱚᱨᱦᱟᱭ ᱛᱟᱦᱮᱸᱭᱮᱱᱟ, ᱚᱱᱟ ᱱᱮᱣᱛᱟ ᱱᱟᱦᱟᱜ ᱡᱚᱛᱚ ᱦᱚᱲ ᱠᱚᱜᱮ᱾ ᱢᱟᱜᱽ ᱫᱚ ᱚᱱᱠᱟᱱ, ᱢᱟᱜᱽ ᱟᱢᱵᱟᱵᱟᱹᱥᱭᱟᱹ ᱨᱮ ᱦᱩᱭᱩᱜ ᱠᱟᱱᱟ, ᱯᱟᱛᱟ ᱠᱚ᱾ ᱥᱯᱳᱨᱴ ᱠᱚ, ᱯᱟᱛᱟ ᱠᱚ, ᱟᱨ ᱡᱚᱛᱚ ᱜᱮ ᱡᱟᱦᱟᱸ ᱠᱚ, ᱡᱚᱛᱚ ᱵᱚᱱ ᱫᱚᱦᱚ ᱟᱠᱟᱫ ᱵᱚᱱ᱾ ᱚᱱᱟ ᱦᱤᱥᱟᱹᱵ ᱡᱚᱛᱚ ᱦᱚᱲ ᱜᱮ, ᱡᱚᱛᱚ ᱦᱚᱲ ᱵᱚᱱ ᱱᱮᱣᱛᱟ ᱛᱟᱦᱮᱱᱟ ᱟᱯᱮ ᱴᱷᱮᱱ ᱜᱮ᱾ ᱱᱮᱣᱛᱟ ᱥᱟᱠᱟᱢ ᱛᱟᱵᱚ ᱟᱲᱟᱜ ᱟᱠᱟᱱᱟ ᱪᱮ ᱵᱟᱝ? ᱦᱚᱸ, ᱟᱲᱟᱜ ᱟᱠᱟᱱᱟ, ᱟᱲᱟᱜ ᱟᱠᱟᱱᱟ᱾ ᱟᱪᱪᱷᱟ, ᱡᱚᱛᱚ ᱦᱚᱲ ᱜᱮ ᱡᱚᱦᱟᱨ᱾ ᱦᱳᱭ᱾ ᱢᱟ, ᱤᱱᱟᱹ ᱜᱮ ᱱᱮᱣᱛᱟ ᱛᱟᱦᱮᱸᱭᱮᱱᱟ᱾ ᱦᱳᱭ, ᱟᱨ ᱤᱧ ᱢᱤᱫ ᱫᱷᱟᱣ ᱤᱧ ᱞᱟᱹᱭ ᱟᱯᱮ ᱠᱟᱱᱟ ᱛᱟᱵᱚ, ᱜᱚᱲᱚᱢ ᱦᱟᱲᱟᱢ ᱠᱟᱹᱡ ᱛᱤᱧ ᱯᱟᱣᱨᱟ ᱯᱟᱞᱮ ᱢᱟᱪᱮ᱾ ᱵᱟᱝᱟ᱾ ᱟᱫᱚ ᱢᱟᱨᱪ 10 ᱛᱟᱹᱨᱤᱠᱷ ᱨᱮᱱᱟᱜ ᱡᱟᱛᱨᱟ ᱢᱮᱱᱟᱜᱼᱟ, ᱥᱯᱳᱨᱴ ᱠᱚ ᱢᱮᱱᱟᱜᱼᱟ, ᱡᱚᱛᱚ ᱦᱚᱲ ᱴᱷᱮᱱ ᱜᱮ ᱱᱮᱣᱛᱟ ᱛᱟᱦᱮᱸᱭᱮᱱᱟ᱾ ᱟᱨ ᱡᱚᱛᱚ ᱦᱚᱲ ᱯᱟᱦᱴᱟ ᱥᱮᱫ ᱠᱷᱚᱱ ᱱᱩᱠᱩ ᱜᱚᱲᱚᱢ ᱦᱟᱲᱟᱢ ᱠᱚ ᱢᱮᱱᱟᱜ ᱠᱚᱣᱟ ᱟᱹᱰᱤ ᱜᱟᱱ ᱜᱮ᱾ ᱛᱚ ᱡᱚᱛᱚ ᱠᱚᱜᱮ ᱥᱮᱴᱮᱨᱚᱜ ᱢᱟ ᱛᱟᱵᱚᱱ, ᱟᱨ ᱡᱚᱛᱚ ᱠᱚᱛᱮ ᱜᱮᱵᱚ ᱨᱟᱹᱥᱠᱟᱹ ᱥᱟᱸᱜᱮᱭᱟ᱾ ᱢᱟ ᱛᱚᱵᱮ᱾ ᱟᱪᱪᱷᱟ, ᱚᱱᱟ ᱜᱮᱠᱚ ᱢᱮᱱᱟ, ᱟᱪᱪᱷᱟ, ᱩᱲᱤᱭᱟ ᱠᱟᱛᱷᱟ ᱪᱮᱫ ᱠᱚ ᱢᱮᱱᱟ? ᱵᱩᱰᱷᱟ ᱜᱚᱨᱚ ᱥᱤᱧ ᱵᱚᱲᱦᱮ᱾ ᱦᱮᱸ᱾ ᱪᱮ ᱵᱟᱝᱟ? ᱦᱮᱸ? ᱚᱱᱮ ᱦᱟᱲᱟᱢ ᱰᱟᱹᱝᱨᱤ ᱜᱮ ᱤᱭᱟᱹ ᱫᱚ ᱦᱚᱸᱠᱟᱭᱟᱭ᱾ ᱟᱪᱪᱷᱟ, ᱴᱷᱤᱠ ᱜᱮᱭᱟ᱾ ᱟᱲᱮ ᱫᱚ ᱦᱚᱸᱠᱟᱭᱟᱭ᱾ ᱦᱮᱸ? ᱦᱳᱭ᱾ ᱚᱱᱮ ᱢᱟ ᱟᱫᱚ ᱚᱱᱟᱜᱮ ᱥᱟᱱᱟᱢ ᱠᱚᱜᱮ ᱟᱪᱪᱷᱟ, ᱢᱟ ᱡᱚᱛᱚ ᱦᱚᱲ ᱚᱱᱟ ᱠᱚ ᱥᱟᱱᱟᱢ ᱠᱚ ᱡᱚᱦᱟᱨ, ᱱᱚᱝᱠᱟ ᱜᱮ ᱠᱟᱛᱷᱟ ᱛᱟᱦᱮᱸᱭᱮᱱᱟ᱾ ᱦᱤᱡᱩᱜ ᱠᱟᱱᱟ ᱥᱤᱵᱨᱟᱛᱨᱤ ᱱᱟᱜ ᱟᱵᱚ ᱵᱟᱦᱟ ᱵᱚᱸᱜᱟ ᱨᱮ ᱯᱟᱛᱟ ᱠᱚ ᱦᱩᱭᱩᱜ ᱠᱟᱱᱟ᱾ ᱯᱟᱛᱟ ᱠᱚ ᱡᱚᱛᱚ ᱦᱚᱲ ᱜᱮ ᱱᱮᱣᱛᱟ᱾ ᱡᱚᱛᱚ ᱠᱚᱛᱮ ᱵᱚᱱ ᱧᱮᱞ ᱥᱟᱸᱜᱮᱭᱟ᱾ ᱡᱚᱛᱚ ᱦᱚᱲ ᱵᱚᱱ ᱧᱮᱞ ᱥᱟᱸᱜᱮᱭᱟ ᱵᱚᱱ᱾ ᱢᱟ ᱛᱚᱵᱮ, ᱡᱚᱦᱟᱨ ᱜᱮ᱾ ᱦᱮᱸ, ᱡᱚᱦᱟᱨ ᱜᱮ ᱢᱟ᱾ ᱛᱟᱵᱚ ᱧᱮᱞ ᱠᱮᱜᱼᱟ ᱯᱮ ᱟᱨ ᱜᱚᱲᱚᱢ ᱦᱟᱲᱟᱢ ᱛᱮᱠᱚ ᱞᱟᱹᱭ ᱠᱮᱜᱼᱟ ᱠᱚ, ᱚᱱᱟ ᱠᱟᱛᱷᱟ ᱦᱚᱸ ᱟᱸᱡᱚᱢ ᱠᱮᱜᱼᱟ ᱯᱮ᱾ ᱟᱨ ᱡᱚᱛᱚ ᱜᱮ ᱱᱚᱣᱟ ᱜᱮ ᱯᱟᱸᱡᱟᱭ ᱢᱟ ᱛᱟᱵᱚ, ᱟᱵᱚ ᱫᱚ 1 ᱛᱟᱹᱨᱤᱠᱷ, ᱡᱟᱱᱩᱣᱟᱨᱤ 1 ᱛᱟᱹᱨᱤᱠᱷ ᱫᱚ ᱟᱵᱚᱣᱟᱜ ᱫᱚ ᱵᱟᱝ ᱠᱟᱱᱟ, ᱚᱱᱟ ᱫᱚ ᱪᱷᱟᱹᱛᱤᱠᱟᱜ ᱠᱟᱱᱟ᱾ ᱡᱟᱦᱟᱸ ᱢᱟᱜᱽ ᱢᱩᱞᱩᱜ ᱱᱟᱣᱟ ᱥᱮᱨᱢᱟ ᱜᱮ ᱟᱵᱚᱣᱟᱜ ᱫᱚ᱾ ᱛᱚ ᱱᱚᱜᱼᱚ ᱱᱚᱝᱠᱟ ᱢᱟᱱᱟᱣ ᱠᱮᱜᱼᱟ ᱞᱮ᱾ ᱟᱨ ᱥᱚᱨᱴᱠᱟᱴ ᱫᱷᱟᱨᱟ ᱜᱮ ᱛᱟᱵᱚ᱾ ᱟᱨ ᱱᱩᱠᱩ ᱫᱚ ᱱᱟᱦᱟᱜ ᱥᱚᱨᱜᱚᱰᱟ ᱨᱮᱱ ᱜᱚᱲᱚᱢ ᱦᱟᱲᱟᱢ ᱛᱟᱠᱚ ᱵᱟᱪᱮ? ᱦᱳᱭ, ᱟᱹᱞᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱚᱱᱮ ᱚᱱᱠᱟ ᱱᱮᱣᱛᱟ ᱛᱟᱦᱮᱸᱭᱮᱱᱟ ᱛᱟᱵᱚ, ᱥᱮᱴᱮᱨᱚᱜ ᱢᱟ ᱜᱮ ᱢᱟᱨᱪ 10 ᱛᱟᱹᱨᱤᱠᱷ ᱡᱟᱛᱨᱟ, ᱟᱹᱫᱤᱢ ᱟᱣᱟᱨ ᱡᱟᱛᱨᱟ ᱥᱟᱶᱛᱮ ᱥᱯᱳᱨᱴ ᱯᱨᱳᱜᱨᱟᱢ ᱠᱚ ᱢᱮᱱᱟᱜᱼᱟ᱾ ᱟᱨ ᱵᱮᱥ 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 ᱯᱨᱟᱭᱤᱡᱽ ᱫᱚᱦᱚ ᱟᱠᱟᱱᱟ ᱛᱟᱵᱚ, ᱢᱟᱨᱟᱝ ᱢᱟᱨᱟᱝ, ᱢᱟᱱᱮ ᱯᱷᱟᱥᱴ ᱴᱟᱭᱤᱢ ᱟᱞᱮ ᱮᱨᱤᱭᱟ ᱨᱮ ᱚᱱᱠᱟ ᱦᱩᱭᱩᱜ ᱠᱟᱱᱟ, ᱵᱟᱪᱮ? ᱦᱳᱭ᱾ ᱠᱷᱟᱹᱞᱤ ᱥᱚᱱᱟ ᱨᱩᱯᱟᱹ ᱟᱨ ᱢᱟᱨᱟᱝ ᱢᱟᱨᱟᱝ ᱟᱞᱢᱟᱨᱤ ᱠᱚ, ᱰᱨᱮᱥᱤᱝ ᱴᱮᱵᱩᱞ ᱪᱮᱛᱟᱱ ᱨᱮ ᱛᱟᱵᱚ᱾ ᱜᱟᱹᱰᱤ ᱠᱚ ᱨᱤᱡᱟᱨᱵᱷ ᱠᱟᱛᱮᱱ ᱛᱟᱵᱚ ᱦᱤᱡᱩᱜ ᱯᱮ, ᱫᱟᱲᱮ ᱫᱷᱟᱨᱟ ᱵᱩᱡᱷᱟᱹᱜ ᱠᱟᱱᱟ᱾ ᱢᱟᱱᱮ ᱡᱟᱦᱟᱸᱭ ᱜᱮ ᱱᱟᱦᱟᱜ ᱚᱱᱠᱟ ᱢᱚᱱᱮ ᱟᱛᱮᱱ ᱯᱮ ᱦᱤᱡᱩᱜᱼᱟ, ᱛᱚ ᱜᱟᱹᱰᱤ ᱠᱚᱫᱚ ᱱᱤᱦᱟᱹᱛ ᱱᱟᱦᱟᱜ ᱨᱤᱡᱟᱨᱵᱷ ᱠᱟᱛᱮᱱ ᱦᱤᱡᱩᱜ ᱯᱮ᱾